ᱯᱟᱹᱦᱤᱞ ᱧᱮᱯᱮᱞ ᱨᱮ ᱢᱚᱱᱮ ᱢᱟ ᱞᱟᱜᱟᱣᱮᱱ ᱛᱤᱧᱟᱹ ᱯᱟᱹᱨᱤ ᱨᱮ᱾ ᱟᱢ ᱢᱟ ᱥᱤᱨᱢᱟ ᱨᱮᱱ ᱤᱯᱤᱞ, ᱤᱧ ᱫᱚ ᱰᱟᱦᱟᱨ ᱨᱮᱱ ᱫᱷᱩᱲᱤ᱾ ᱪᱤᱠᱟᱹ ᱦᱮᱞᱳ ᱯᱷᱨᱮᱱᱰᱥ, ᱡᱚᱦᱟᱨ ᱥᱟᱱᱟᱢ ᱠᱚ, ᱥᱟᱹᱜᱩᱱ ᱫᱟᱨᱟᱢ ᱢᱮᱱᱟᱜᱼᱟ ᱢᱟᱭ ᱥᱟᱯᱳᱨᱴ ᱤᱭᱩᱴᱩᱵᱽ ᱪᱮᱱᱮᱞ ᱨᱮ᱾ ᱱᱤᱛᱚᱜ ᱡᱟᱦᱟᱸ ᱵᱷᱤᱰᱤᱭᱳ ᱯᱮ ᱧᱮᱞ ᱠᱮᱫᱟ, ᱚᱱᱟ ᱫᱚ ᱢᱤᱫᱴᱮᱱ ᱥᱟᱱᱛᱷᱟᱞᱤ ᱨᱮᱱᱟᱜ ᱯᱨᱳᱢᱳ ᱵᱷᱤᱰᱤᱭᱳ ᱠᱟᱱᱟ᱾ ᱟᱨ ᱱᱚᱣᱟ ᱵᱷᱤᱰᱤᱭᱳ ᱫᱚᱠᱚ ᱟᱯᱞᱳᱰᱟ ᱦᱟᱸᱜ ᱨᱟᱢᱮᱥᱣᱚᱨ ᱯᱨᱚᱰᱟᱠᱥᱚᱱ ᱤᱭᱩᱴᱩᱵᱽ ᱪᱮᱱᱮᱞ ᱨᱮ᱾ ᱱᱤᱛᱚᱜ ᱫᱚᱵᱚᱱ ᱜᱟᱞᱢᱟᱨᱟᱜᱼᱟ ᱱᱚᱣᱟ ᱨᱮ ᱚᱠᱚᱭ ᱠᱟᱱᱟ ᱮᱠᱴᱟᱨ, ᱚᱠᱚᱭ ᱠᱟᱱᱟ ᱮᱠᱴᱨᱮᱥ, ᱩᱱᱠᱤᱱ ᱵᱟᱨᱮᱛᱮ᱾ ᱛᱚ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱫᱤᱱᱮᱥ ᱴᱩᱰᱩ ᱠᱟᱱᱟ ᱱᱚᱣᱟ ᱨᱮᱱ ᱮᱠᱴᱟᱨ ᱫᱚ, ᱟᱨ ᱮᱠᱴᱨᱮᱥ ᱭᱟᱱᱤ ᱦᱤᱨᱳᱭᱤᱱ ᱠᱮ ᱨᱩᱯ ᱨᱮᱵᱚᱱ ᱧᱮᱞ ᱧᱟᱢᱮᱭᱟ ᱯᱩᱱᱟᱢ ᱥᱚᱨᱮᱱ, ᱟᱨ ᱥᱤᱝᱜᱟᱨ ᱠᱷᱩᱫ ᱠᱟᱱᱟᱭ ᱫᱤᱱᱮᱥ ᱴᱩᱰᱩ, ᱟᱨ ᱠᱮᱢᱨᱟ ᱚᱵᱤᱱᱟᱥ ᱦᱮᱢᱵᱨᱚᱢ, ᱮᱰᱤᱴ ᱫᱤᱱᱮᱥ ᱴᱩᱰᱩ, ᱯᱳᱥᱴᱟᱨ ᱢᱚᱦᱤᱨᱟᱡᱽ creation, director Poonam Soren and producer Bimal ᱠᱤᱥᱠᱩ᱾ ᱛᱚ ᱱᱚᱣᱟ ᱜᱟᱱᱟ ᱠᱮ ᱵᱟᱨᱮ ᱛᱮ ᱡᱟᱦᱟᱸ ᱛᱤᱱᱟᱹᱜ ᱤᱱᱯᱷᱚᱨᱢᱮᱥᱚᱱ ᱱᱤᱛ ᱦᱟᱹᱵᱤᱡ ᱛᱮ ᱦᱮᱡ ᱪᱩᱠᱟᱹᱣ ᱠᱟᱱᱟ, ᱡᱚᱛᱚ ᱟᱯᱮ ᱥᱟᱢᱟᱝ ᱨᱤᱧ ᱞᱟᱹᱭ ᱥᱚᱫᱚᱨ ᱠᱮᱫ ᱛᱟᱵᱚᱱᱟ᱾ ᱟᱨ ᱡᱚᱞᱫᱤ ᱠᱷᱚᱱ ᱡᱚᱞᱫᱤ ᱱᱚᱣᱟ ᱜᱟᱱᱟ ᱧᱮᱞ ᱞᱟᱹᱜᱤᱫ ᱛᱮ, ᱱᱚᱣᱟ ᱵᱷᱤᱰᱤᱭᱳ ᱧᱮᱞ ᱞᱟᱹᱜᱤᱫ ᱛᱮ ᱨᱟᱢᱮᱥᱣᱚᱨ ᱯᱨᱚᱰᱟᱠᱥᱚᱱ ᱤᱭᱩᱴᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ᱾ ᱰᱤᱥᱠᱨᱤᱯᱥᱚᱱ ᱨᱮ ᱞᱤᱝᱠ ᱢᱮᱱᱟᱜᱼᱟ, ᱥᱟᱛᱷ ᱨᱮ ᱡᱚᱞᱫᱤ ᱠᱷᱚᱱ ᱡᱚᱞᱫᱤ ᱥᱟᱵᱥᱠᱨᱟᱭᱤᱵ ᱯᱮ, ᱟᱨ ᱥᱟᱛᱷ ᱨᱮ ᱤᱧᱟᱹᱜ ᱤᱭᱩᱴᱩᱵᱽ ᱪᱮᱱᱮᱞ ᱢᱟᱭ ᱥᱟᱯᱳᱨᱴ ᱤᱭᱩᱴᱩᱵᱽ ᱪᱮᱱᱮᱞ ᱦᱚᱸᱯᱮ ᱡᱚᱞᱫᱤ ᱠᱷᱚᱱ ᱡᱚᱞᱫᱤ ᱯᱮ ᱥᱟᱵᱥᱠᱨᱟᱭᱤᱵ ᱛᱟᱵᱚᱱᱟ᱾ ᱪᱮᱫᱟᱜ ᱥᱮ ᱥᱟᱱᱟᱢ ᱠᱷᱚᱱ ᱞᱟᱦᱟᱨᱮ ᱱᱚᱝᱠᱟ ᱜᱮ ᱥᱟᱱᱛᱷᱟᱞᱤ ᱟᱯᱠᱟᱢᱤᱝ ᱵᱷᱤᱰᱤᱭᱳ ᱭᱟ ᱯᱨᱳᱢᱳ ᱵᱷᱤᱰᱤᱭᱳ ᱨᱮᱱᱟᱜ ᱟᱯᱰᱮᱴ ᱤᱧᱟᱹᱜ ᱪᱮᱱᱮᱞ ᱨᱮᱜᱮ ᱯᱮ ᱧᱮᱞ ᱧᱟᱢᱟ᱾ ᱢᱟ ᱮᱱᱠᱷᱟᱱ ᱱᱚᱣᱟ ᱵᱷᱤᱰᱤᱭᱳ ᱧᱮᱞ ᱞᱟᱹᱜᱤᱫ ᱛᱮ ᱟᱹᱰᱤ ᱟᱹᱰᱤ ᱥᱟᱨᱦᱟᱣ ᱟᱯᱮ ᱡᱚᱛᱚ ᱠᱚᱣᱟᱜ᱾